ᱢᱟ ᱞᱚᱜᱚᱱ ᱚᱰᱚᱠ ᱟᱞᱮ ᱯᱮ᱾ ᱮ ᱵᱟᱹᱵᱩ, ᱤᱧ ᱫᱚ ᱥᱮᱠᱮᱱᱰ ᱟᱠᱟᱱᱟ ᱵᱟᱹᱵᱩ᱾ ᱟᱭᱳ ᱨᱮ ᱢᱟ᱾ ᱢᱟ, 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 ᱞᱚᱜᱚᱱ ᱞᱚᱜᱚᱱ ᱮᱢᱟ ᱞᱮᱯᱮ᱾ ᱮᱢᱟ ᱞᱮ, ᱟᱢ ᱫᱚ ᱛᱷᱤᱨ ᱠᱚᱜ ᱢᱮ ᱚᱸᱰᱮ ᱜᱮ, ᱦᱟᱱᱟ ᱫᱚ ᱵᱟᱢ ᱪᱟᱞᱟᱜ ᱠᱟᱱᱟ᱾ ᱯᱷᱟᱥᱴ ᱯᱨᱟᱭᱤᱡᱽ ᱫᱚ, ᱯᱷᱟᱥᱴ ᱯᱨᱟᱭᱤᱡᱽ ᱫᱚ ᱱᱟᱦᱟᱜ ᱮᱵᱟ, ᱤᱭᱟᱹ᱾ ᱦᱳᱭ, ᱩᱱᱠᱤᱱ᱾ ᱦᱳᱭ, ᱱᱚᱣᱟ ᱫᱚ ᱚᱠᱚᱭ? ᱪᱟᱹᱰᱨᱤ᱾ ᱦᱳᱭ, ᱯᱷᱟᱥᱴ ᱯᱨᱟᱭᱤᱡᱽ, ᱯᱷᱟᱥᱴ ᱯᱨᱟᱭᱤᱡᱽ ᱪᱟᱹᱰᱨᱤ᱾ ᱪᱮᱫ ᱠᱟᱱᱟ ᱚᱱᱟ? ᱚᱱᱟ ᱪᱮᱫ ᱠᱟᱱᱟ? ᱧᱮᱞ ᱦᱚᱸ ᱵᱟᱯᱮ ᱧᱮᱞᱟ᱾ ᱞᱚᱴᱟ ᱱᱟ, ᱛᱟᱦᱮᱸ ᱠᱟᱱᱟ᱾ ᱚᱱᱟ ᱪᱮᱫ ᱠᱟᱱᱟ? ᱫᱮᱠᱷᱟᱣ ᱢᱮ᱾ ᱠᱟᱸᱥᱟ ᱞᱚᱴᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ ᱰᱟᱝᱜᱤ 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 ᱰᱩᱢ᱾ ᱮᱱᱮ, ᱪᱮᱫ ᱱᱟᱯᱮ ᱵᱷᱟᱹᱵᱤᱧ ᱠᱟᱱᱟ? ᱪᱮᱫ ᱵᱟᱹᱧ ᱧᱟᱢᱟ? ᱵᱟᱹᱧ ᱧᱟᱢᱟ ᱵᱟ? ᱚᱱᱟ ᱧᱟᱢᱟ᱾ ᱦᱮᱸ? ᱵᱟᱹᱧ ᱧᱟᱢᱟ? ᱧᱟᱢᱟ᱾ ᱯᱩᱭᱞᱩ ᱥᱤᱨᱯᱟᱹ ᱫᱚ ᱞᱟᱹᱭ ᱩᱛᱟᱹᱨᱟᱜ ᱯᱮᱭᱟᱹᱧ, ᱯᱩᱭᱞᱩ ᱥᱤᱨᱯᱟᱹ ᱫᱚ ᱦᱟᱸᱜ ᱤᱧ ᱜᱤᱧ ᱫᱟᱲᱮᱭᱟᱜᱼᱟ᱾ ᱟᱢ ᱯᱩᱭᱞᱩ᱾ ᱮᱱᱟ, ᱮᱱᱟ᱾ ᱦᱮᱸ? ᱮᱱᱟ ᱤᱧᱤᱧ ᱩᱥᱩᱞᱟ, ᱡᱚᱛᱚ ᱠᱷᱚᱱ ᱢᱟᱨᱟᱝ ᱥᱤᱨᱯᱟᱹ ᱫᱚ ᱤᱧ ᱜᱤᱧ ᱧᱟᱢᱟ᱾ ᱩᱥᱩᱞ ᱧᱮᱞ ᱛᱮᱫᱚ ᱱᱟ ᱵᱟᱠᱚ ᱮᱢᱚᱜᱼᱟ᱾ ᱛᱚᱵᱮ? ᱱᱚᱸᱰᱮ ᱫᱚ ᱚᱠᱚᱭ ᱫᱟᱹᱲ ᱫᱟᱲᱮᱭᱟᱜᱼᱟᱭ, ᱩᱱᱤ ᱜᱮ ᱦᱟᱸᱜ ᱠᱚ ᱮᱢᱟᱭᱟ᱾ ᱟᱯᱮ ᱫᱚ ᱚᱠᱚᱭ ᱵᱟᱯᱮ ᱫᱟᱲᱮᱭᱟᱜᱼᱟ, ᱤᱧᱤᱧ ᱫᱟᱹᱲ ᱫᱟᱲᱮᱭᱟᱜᱼᱟ, ᱤᱧᱤᱧ ᱤᱫᱤᱭᱟ ᱯᱩᱭᱞᱩ ᱥᱤᱨᱯᱟᱹ᱾ ᱦᱳᱭ ᱱᱟ, ᱜᱮᱰᱮ ᱮᱸᱜᱟ, ᱟᱢᱮᱢ ᱧᱟᱢᱟ᱾ ᱞᱤᱫᱤᱨ, ᱞᱤᱫᱤᱨ᱾ ᱦᱮᱯᱨᱟᱣ ᱞᱮᱯᱮ, ᱦᱟᱸᱰᱮ ᱚᱠᱚᱭ ᱯᱮ ᱯᱷᱟᱥᱚᱜ ᱠᱟᱱᱟ, ᱚᱠᱚᱭ ᱯᱮ ᱥᱮᱠᱮᱱᱰᱚᱜ ᱠᱟᱱᱟ, ᱚᱠᱟᱨᱮ? ᱯᱩᱨᱤ ᱪᱟᱵᱟ ᱟᱠᱟᱜᱼᱟ᱾ ᱦᱟᱸᱰᱮ ᱵᱟ? ᱦᱮᱯᱨᱟᱣ ᱨᱮ᱾ ᱚᱸᱰᱮ ᱫᱚ ᱤᱧ ᱜᱮ ᱦᱟᱸᱜ ᱤᱧ ᱯᱟᱥᱚᱜᱼᱟ, ᱚᱠᱟ ᱞᱮᱠᱟ ᱯᱮ ᱦᱳᱭ ᱱᱟ, ᱫᱟᱹᱲ ᱢᱮ, ᱫᱟᱹᱲ ᱢᱮ᱾ ᱚᱱᱟ ᱡᱮ ᱪᱚᱥᱢᱟ ᱦᱚᱨᱚᱜ ᱠᱟᱹᱢᱤ ᱡᱟᱭᱜᱟ, ᱛᱩᱸᱵᱩᱫᱚᱜ ᱢᱮ, ᱢᱮᱫ ᱠᱚᱨᱮ ᱱᱟᱜ ᱵᱚᱞᱚ ᱟᱢᱟ᱾ ᱢᱮᱫ ᱨᱮ ᱵᱚᱞᱚ ᱟᱹᱧᱟ? ᱟᱫᱚ ᱮᱱᱟ ᱫᱟᱹᱭ᱾ ᱦᱮᱸ? ᱮᱱᱟ ᱵᱮᱥ ᱪᱚᱥᱢᱟ ᱫᱚ ᱵᱟᱢ ᱧᱮᱞ ᱞᱮᱫ ᱥᱮᱥ ᱨᱮ ᱨᱟᱹᱯᱩᱫ ᱪᱚᱥᱢᱟ ᱦᱚᱨᱚᱜ? ᱨᱟᱹᱯᱩᱫ ᱫᱚ ᱱᱟᱜ ᱮᱱᱟᱭ ᱞᱟᱹᱭ ᱫᱟ ᱠᱟᱪᱚ ᱵᱚᱞᱚᱱᱟ, ᱚᱱᱟ ᱠᱷᱟᱹᱛᱤᱨ ᱜᱮ ᱠᱟᱪᱚ ᱠᱚᱫᱚ ᱚᱰᱚᱠ ᱦᱚᱴᱚ ᱠᱟᱛᱮ ᱤᱧ ᱦᱮᱡ ᱮᱱᱟ᱾ ᱱᱚᱣᱟ ᱯᱟᱥᱴᱟ ᱨᱮ ᱢᱮᱱᱟᱜ ᱛᱟᱢ ᱜᱮ ᱫᱚ᱾ ᱱᱚᱣᱟ ᱯᱟᱥᱴᱟ ᱨᱮ ᱵᱟ᱾ ᱱᱚᱝᱠᱟ ᱠᱟᱛᱮ ᱱᱟᱧ ᱫᱟᱹᱲᱟ, ᱱᱚᱝᱠᱟ ᱠᱟᱛᱮ᱾ ᱟᱪᱪᱷᱟ, ᱪᱚᱞᱚ, ᱦᱟᱸᱰᱮ ᱜᱮ ᱫᱟᱹᱲ ᱠᱟᱛᱮ ᱱᱟᱦᱟᱜ ᱫᱮᱠᱷᱟᱣ ᱵᱤᱰᱟᱹᱣ ᱞᱮᱜᱮ᱾ ᱤᱧ ᱜᱤᱧ ᱫᱟᱲᱮᱭᱟᱜᱼᱟ, ᱤᱧ ᱜᱤᱧ ᱫᱟᱲᱮᱭᱟᱜᱼᱟ, ᱫᱟᱹᱲ ᱞᱮᱜᱟᱭ ᱢᱮᱥᱮ ᱱᱟᱦᱟᱜ᱾ ᱦᱮᱸ, ᱞᱚᱯᱷᱨᱚ᱾ ᱦᱳᱭ᱾ ᱭᱟ, ᱢᱟ, ᱚᱠᱚᱭ ᱠᱚ ᱦᱤᱡᱩᱜ ᱠᱟᱱᱟ ᱥᱮ ᱪᱮᱫ ᱵᱤᱱ ᱠᱷᱮᱲ ᱦᱚᱪᱚ ᱠᱚᱣᱟ ᱥᱮ ᱵᱟᱝ? ᱵᱟᱠᱷᱟᱱ ᱢᱮᱨᱚᱢ ᱠᱚ ᱟᱫᱚᱜ ᱛᱤᱧᱟ ᱵᱟᱲᱟᱭ, ᱢᱮᱨᱚᱢ ᱵᱤᱱ ᱵᱟᱹᱜᱤ ᱦᱚᱪᱚ ᱠᱟᱹᱫᱤᱧ ᱛᱮ, ᱥᱟᱵ ᱟᱹᱜᱩ ᱠᱟᱹᱫᱤᱧ ᱛᱮᱵᱤᱱ᱾ ᱦᱤᱡᱩᱜ ᱠᱟᱱᱟ ᱠᱚ ᱯᱟᱞᱮ᱾ ᱦᱤᱡᱩᱜ ᱠᱟᱱᱟ ᱠᱚ, ᱱᱚᱣᱟ ᱴᱟᱭᱤᱢ ᱠᱚ ᱦᱩᱭ ᱡᱟᱣᱨᱟ ᱜᱚᱫ ᱮᱱᱟ᱾ ᱵᱟᱠᱷᱟᱱ ᱩᱱᱤ ᱵᱩᱰᱷᱤ ᱟᱹᱰᱤ ᱡᱳᱨᱮ ᱮᱜᱮᱨᱤᱧᱟ ᱵᱟᱲᱟᱭᱟᱢ᱾ ᱦᱳᱭ, ᱟᱨ 10 ᱢᱤᱱᱤᱴ ᱠᱷᱟᱱ ᱜᱮ ᱟᱨᱟᱢᱵᱚ ᱜᱚᱫᱚᱜᱼᱟ, ᱵᱩᱡᱷᱟᱹᱣ᱾ ᱦᱳᱭ᱾ ᱵᱟᱠᱷᱟᱱ ᱫᱟᱹᱲ ᱫᱟᱹᱲ ᱪᱟᱞᱟᱣ ᱞᱮᱱ ᱜᱮ᱾ ᱵᱟᱝᱟ, ᱵᱟᱝᱟ᱾ ᱧᱮᱞ ᱟᱹᱜᱩ ᱠᱚᱣᱟ ᱠᱚ, ᱧᱮᱞ᱾ ᱵᱟᱝ, ᱥᱮᱴᱮᱨᱚᱜ ᱠᱟᱱᱟ ᱠᱚ, ᱥᱮᱴᱮᱨᱚᱜ ᱠᱟᱱᱟ ᱠᱚ᱾ ᱥᱮᱴᱮᱨᱚᱜ ᱠᱟᱱᱟ ᱠᱚ᱾ ᱟᱵᱚ ᱵᱚᱱ ᱨᱮᱰᱤ ᱞᱮᱜᱮ, ᱦᱮᱸ? ᱦᱳᱭ, ᱟᱵᱚ ᱫᱚ, ᱟᱪᱪᱷᱟ, ᱚᱱᱟ ᱠᱚᱨᱮ ᱜᱟᱨ ᱠᱚ ᱤᱭᱟᱹ ᱠᱚ᱾ ᱦᱚᱸ᱾ ᱢᱟᱥᱮ ᱚᱱᱛᱮ ᱤᱭᱟᱹ ᱠᱚ ᱧᱮᱞ ᱵᱟᱲᱟ ᱟᱹᱜᱩᱭ ᱢᱮᱥᱮ᱾ ᱦᱚᱸ᱾ ᱚᱠᱟ ᱠᱚᱨᱮ? ᱯᱩᱲᱤᱭᱟᱹ ᱡᱟᱹᱱᱩᱢ ᱠᱚ᱾ ᱯᱩᱲᱤᱭᱟᱹ ᱠᱚ, ᱦᱳᱭ, ᱡᱟᱹᱱᱩᱢ ᱠᱚ᱾ ᱡᱟᱹᱱᱩᱢ ᱠᱚ, ᱡᱟᱹᱱᱩᱢ ᱠᱚ᱾ ᱟᱫᱚ ᱪᱤᱠᱟᱹ ᱵᱟᱲᱟ ᱠᱟᱱᱟ, ᱧᱮᱞᱮ ᱠᱟᱱᱟ᱾ ᱟᱪᱪᱷᱟ, ᱢᱟ, ᱤᱭᱟᱹ᱾ ᱭᱟ, ᱢᱟ, ᱞᱚᱜᱚᱱ ᱦᱚᱦᱚ ᱟᱠᱚ ᱵᱤᱱ᱾ ᱟᱪᱪᱷᱟ, ᱦᱚᱦᱚ ᱟᱠᱚ ᱵᱚᱱ, ᱦᱮᱸ? ᱩᱱᱠᱩ ᱠᱚ ᱛᱤᱱᱟᱹᱜ ᱦᱚᱲ ᱠᱚ ᱦᱮᱡ ᱟᱠᱟᱱ ᱫᱚ, ᱚᱠᱚᱭ ᱠᱚ ᱦᱮᱡ ᱢᱚᱬᱮ ᱦᱚᱲ ᱟᱞᱮ᱾ ᱢᱚᱬᱮ ᱦᱚᱲ, ᱢᱚᱬᱮ ᱦᱚᱲ᱾ ᱢᱚᱬᱮ ᱦᱚᱲ ᱟᱞᱮ᱾ ᱦᱩᱭ ᱠᱟᱱᱟ ᱯᱮ ᱛᱚ? ᱢᱚᱬᱮ ᱦᱚᱲ, ᱢᱚᱬᱮ ᱦᱚᱲ᱾ ᱟᱫᱚ ᱤᱱᱟᱹᱜ ᱜᱮᱠᱚ ᱦᱤᱡᱩᱜᱼᱟ? ᱤᱱᱟᱹᱜ ᱜᱮ, ᱟᱫᱚ ᱵᱟᱠᱚ ᱦᱤᱡᱩᱜᱼᱟ᱾ ᱟᱫᱚ ᱵᱟᱠᱚ ᱦᱤᱡᱩᱜᱼᱟ᱾ ᱟᱪᱪᱷᱟ, ᱢᱟ ᱛᱚᱵᱮ ᱱᱤᱱᱟᱹᱜ ᱜᱮ ᱢᱟ᱾ ᱟᱪᱪᱷᱟ᱾ ᱢᱤᱫᱴᱮᱱ ᱥᱤᱨᱤᱭᱟᱞ ᱨᱮ ᱛᱤᱸᱜᱩ ᱜᱚᱫ ᱠᱚᱢ᱾ ᱦᱮᱸ, ᱢᱟ, ᱦᱳᱭ, ᱱᱚᱣᱟ ᱢᱤᱫᱴᱮᱱ ᱴᱮᱥᱴ᱾ ᱟᱸᱡᱚᱢ ᱯᱮ, ᱦᱮᱸ, ᱧᱩᱛᱩᱢ ᱞᱮ ᱦᱚᱦᱚᱭᱮᱜᱼᱟ, ᱩᱱᱤᱭᱟᱜ ᱧᱩᱛᱩᱢ ᱛᱤ ᱛᱩᱞ ᱛᱟᱯᱮ ᱟᱨ ᱢᱟᱲᱟᱝ ᱦᱤᱡᱩᱜ ᱯᱮ᱾ ᱴᱷᱤᱠ, ᱦᱮᱸ᱾ ᱤᱧ ᱜᱮ ᱦᱟᱸᱜ ᱢᱟᱲᱟᱝ ᱧᱩᱛᱩᱢ ᱫᱚᱧ ᱮᱢ ᱠᱟᱜᱼᱟ, ᱤᱧ ᱜᱮ᱾ ᱟᱢ ᱠᱚᱫᱚ ᱵᱟᱝᱟ, ᱤᱧ᱾ ᱦᱮᱞᱳ᱾ ᱦᱳᱭ ᱱᱟ᱾ ᱦᱮᱞᱳ᱾ ᱭᱟ ᱢᱟ, ᱪᱤᱠᱟᱹᱜ ᱠᱟᱱᱟ? Hello, hello. ᱭᱟ, ᱚᱯᱟᱨᱮᱴᱚᱨ, ᱭᱟ, ᱵᱷᱚᱞᱤᱭᱩᱢ, ᱵᱷᱚᱞᱤᱭᱩᱢ᱾ ᱵᱷᱚᱞᱤᱭᱩᱢ᱾ ᱵᱷᱚᱞᱤᱭᱩᱢ, ᱵᱷᱚᱞᱤᱭᱩᱢ ᱠᱟᱹᱴᱤᱡ ᱰᱷᱮᱨ ᱢᱮᱥᱮ᱾ ᱟᱪᱪᱷᱟ, ᱢᱟ, ᱜᱟᱱᱮ ᱟᱢ ᱥᱮ᱾ ᱦᱮᱞᱳ᱾ ᱵᱷᱚᱞᱤᱭᱩᱢ ᱠᱚ ᱵᱟᱠᱚ ᱵᱟᱲᱦᱟᱣ ᱫᱟᱲᱮᱭᱟᱜ ᱠᱟᱱᱟ᱾ ᱟᱪᱪᱷᱟ, ᱟᱪᱪᱷᱟ, ᱟᱪᱪᱷᱟ᱾ ᱦᱚᱸ, ᱢᱟ, ᱦᱮᱸ? ᱟᱪᱪᱷᱟ, ᱛᱷᱤᱨᱚᱜ ᱯᱮ, ᱛᱷᱤᱨᱚᱜ, ᱧᱩᱛᱩᱢ ᱟᱸᱡᱚᱢ ᱯᱮ, ᱧᱩᱛᱩᱢ ᱟᱸᱡᱚᱢ ᱯᱮ᱾ ᱦᱮᱞᱳ, ᱦᱮᱞᱳ᱾ ᱦᱚᱸ, ᱯᱩᱭᱞᱩ ᱨᱮ ᱢᱮᱱᱟᱭᱟ ᱨᱤᱱᱴᱤ ᱢᱩᱨᱢᱩ᱾ ᱤᱧ ᱠᱟᱹᱱᱟᱹᱧ᱾ ᱱᱩᱭ ᱫᱚ ᱟᱡ ᱨᱤᱱᱴᱤ ᱤᱧ ᱫᱚ ᱢᱩᱨᱢᱩ᱾ ᱛᱤᱱ ᱨᱮ? ᱤᱧ ᱫᱚ? ᱟᱢᱟᱜ ᱧᱩᱛᱩᱢ ᱦᱚᱦᱚ ᱞᱮᱠᱷᱟᱱ᱾ ᱦᱚᱸ, ᱦᱚᱸ, ᱟᱢᱟᱜ ᱦᱚᱸ ᱢᱮᱱᱟᱜ ᱜᱮᱭᱟ, ᱢᱮᱱᱟᱜ ᱜᱮᱭᱟ᱾ ᱤᱧ ᱢᱟᱲᱟᱝ ᱠᱚ ᱦᱚᱦᱚ ᱠᱟᱹᱫᱤᱧᱟ, ᱤᱧᱟᱹᱜ ᱧᱩᱛᱩᱢ ᱯᱷᱟᱥᱴ ᱨᱮ᱾ ᱤᱱᱟᱹ ᱯᱚᱨᱮ ᱢᱮᱱᱟᱭᱟ, ᱤᱱᱟᱹ ᱯᱚᱨᱮ ᱢᱮᱱᱟᱭᱟ ᱰᱷᱚᱞᱚ ᱥᱚᱨᱮᱱ᱾ ᱰᱷᱚᱞᱚ᱾ ᱤᱧ ᱫᱚ ᱛᱤᱱ ᱨᱮ? ᱱᱤᱛᱚᱜ ᱫᱚ ᱰᱷᱚᱞᱚ, ᱰᱷᱚᱞᱚ ᱥᱚᱨᱮᱱ᱾ ᱟᱞᱚᱯᱮ ᱠᱟᱹᱵᱩᱜᱼᱟ ᱥᱮ᱾ ᱤᱧ ᱢᱟ ᱢᱟᱲᱟᱝ ᱨᱤᱧ ᱮᱢ ᱞᱮᱫ ᱫᱚ᱾ ᱤᱱᱟᱹ ᱯᱚᱨᱮ ᱢᱮᱱᱟᱭᱟ ᱪᱟᱹᱝᱜᱩ ᱴᱩᱰᱩ᱾ ᱪᱟᱹᱝᱜᱩ ᱴᱩᱰᱩ, ᱪᱟᱹᱝᱜᱩ ᱴᱩᱰᱩ᱾ ᱵᱟᱹᱦᱩ, ᱟᱹᱵᱤᱱ ᱫᱚᱵᱤᱱ ᱰᱷᱮᱨ ᱛᱮᱫᱚᱜ ᱜᱮᱭᱟ᱾ ᱦᱮᱸ, ᱤᱧᱟᱹᱜ ᱢᱤᱫ ᱧᱩᱛᱩᱢ ᱛᱟᱦᱮᱸ ᱠᱟᱱᱟ ᱢᱟᱲᱟᱝ ᱨᱮ᱾ ᱟᱪᱪᱷᱟ, ᱪᱟᱹᱝᱜᱩ ᱴᱩᱰᱩ ᱥᱮᱴᱮᱨ ᱮᱱᱟ? ᱦᱮᱸ, ᱪᱟᱹᱝᱜᱩ ᱴᱩᱰᱩ ᱥᱮᱴᱮᱨ ᱠᱟᱱᱟ᱾ ᱟᱪᱪᱷᱟ, ᱤᱱᱟᱹ ᱯᱚᱨᱮ ᱢᱮᱱᱟᱭᱟ ᱪᱟᱹᱰᱨᱤ ᱢᱩᱨᱢᱩ᱾ ᱤᱱᱟᱹ ᱯᱚᱨᱮ? ᱪᱟᱹᱰᱨᱤ ᱢᱩᱨᱢᱩ ᱥᱮᱴᱮᱨ ᱮᱱᱟ? ᱦᱮᱸ, ᱪᱟᱹᱰᱨᱤ ᱢᱩᱨᱢᱩ ᱥᱮᱴᱮᱨ ᱮᱱᱟ᱾ ᱤᱱᱟᱹ ᱯᱚᱨᱮ? ᱤᱱᱟᱹ ᱯᱚᱨᱮ ᱠᱟᱱᱟ? ᱭᱟ ᱢᱟ, ᱟᱹᱰᱤ ᱠᱮᱴᱮᱡ ᱠᱚ ᱚᱞ ᱠᱮᱫ ᱫᱚ᱾ ᱵᱟᱝ ᱧᱮᱞ ᱴᱷᱤᱠᱟᱹᱜ ᱠᱟᱱᱟ᱾ ᱮᱭ, ᱞᱚᱜᱚᱱ ᱵᱤᱱ, ᱵᱟᱠᱷᱟᱱ ᱤᱧ ᱫᱚ ᱢᱮᱨᱚᱢ ᱤᱱᱟᱹ ᱯᱚᱨᱮ ᱧᱮᱞ ᱯᱮ ᱥᱮ, ᱤᱱᱟᱹ ᱯᱚᱨᱮ᱾ ᱱᱤᱭᱟᱹ ᱯᱚᱨᱮ ᱢᱟᱱᱮ ᱧᱩᱛᱩᱢ ᱵᱟᱹᱱᱩᱜᱼᱟ᱾ ᱰᱷᱤᱵᱨᱤ ᱢᱩᱨᱢᱩ᱾ ᱤᱧ, ᱤᱧ, ᱰᱷᱤᱵᱨᱤ ᱢᱩᱨᱢᱩ᱾ ᱤᱧ, ᱤᱧ᱾ ᱚ, ᱰᱷᱤᱵᱨᱤ ᱫᱚ ᱟᱢ ᱠᱟᱱᱟ? ᱚᱱᱟ ᱯᱮ ᱴᱷᱮᱞᱟᱣ ᱨᱩᱣᱟᱹᱲᱤᱧ ᱠᱟᱱ ᱫᱚ᱾ ᱛᱟᱭᱚᱢ ᱨᱮ ᱛᱟᱢ ᱧᱩᱛᱩᱢ ᱟᱢ ᱫᱚ ᱵᱟᱝ ᱟᱸᱡᱚᱢᱚᱜ ᱠᱟᱱᱟ᱾ ᱮ ᱵᱟᱹᱵᱩ, ᱮ ᱵᱟᱹᱵᱩ, ᱟᱹᱵᱤᱱᱟᱜ ᱧᱩᱛᱩᱢ ᱫᱚ ᱰᱷᱤᱵᱨᱤ? ᱦᱳᱭ᱾ ᱴᱷᱤᱠ ᱜᱮᱭᱟ, ᱢᱟ ᱞᱟᱭᱤᱱ ᱛᱮᱯᱮ ᱛᱤᱸᱜᱩ ᱠᱚᱜᱼᱟ᱾ ᱞᱟᱭᱤᱱ ᱛᱮ ᱢᱟ ᱛᱤᱸᱜᱩᱱ ᱛᱟᱵᱚᱱ ᱯᱮ, ᱞᱟᱭᱤᱱ ᱛᱮ᱾ ᱞᱟᱭᱤᱱ ᱛᱮᱫᱚ ᱟᱹᱞᱤᱧ ᱞᱤᱧ ᱢᱟᱲᱟᱝ᱾ ᱱᱚᱝᱠᱟ ᱛᱮ᱾ ᱦᱳᱭ, ᱱᱚᱝᱠᱟ, ᱱᱚᱝᱠᱟ᱾ ᱮ, ᱢᱟ, ᱤᱭᱟᱹ ᱠᱚᱢ᱾ ᱥᱤᱫᱷᱟ ᱠᱚᱵᱤᱱ, ᱥᱤᱫᱷᱟ ᱠᱚᱵᱤᱱ᱾ ᱥᱤᱨᱤᱭᱟᱞ, ᱥᱤᱨᱤᱭᱟᱞ ᱵᱚᱱ ᱛᱤᱸᱜᱩᱱᱟ᱾ ᱢᱟᱥᱮ᱾ ᱟᱪᱪᱷᱟ, ᱴᱷᱤᱠ ᱜᱮᱭᱟ, ᱟᱸᱡᱚᱢ ᱯᱮ ᱦᱳᱭ᱾ ᱟᱯᱮ ᱞᱮᱯᱷᱨᱤ ᱫᱚ ᱱᱟᱜ ᱤᱧ ᱦᱩᱭᱩᱜ ᱠᱟᱱᱟ ᱤᱧ᱾ ᱦᱮᱸ᱾ ᱤᱧ ᱱᱟᱜ ᱦᱩᱭᱥᱤᱞᱤᱧ ᱵᱟᱡᱟᱣᱟ᱾ ᱦᱮᱸ᱾ ᱮᱠ, ᱫᱩᱭ, ᱛᱤᱱ᱾ ᱦᱮᱸ᱾ ᱤᱱᱟᱹ ᱯᱚᱨᱮ ᱦᱩᱭᱥᱤᱞᱤᱧ ᱵᱟᱡᱟᱣᱟ᱾ ᱟᱪᱪᱷᱟ᱾ ᱤᱱᱟᱹ ᱯᱚᱨᱮ ᱫᱟᱹᱲ ᱯᱮ ᱦᱳᱭ᱾ ᱟᱪᱪᱷᱟ᱾ ᱚᱱᱟ ᱢᱟᱲᱟᱝ ᱨᱮ ᱚᱠᱚᱭ ᱦᱚᱸ ᱟᱞᱚᱯᱮ ᱫᱟᱹᱲᱟ᱾ ᱦᱮᱸ᱾ ᱵᱟᱝᱠᱷᱟᱱ ᱚᱱᱟ ᱫᱚ ᱯᱷᱟᱩᱞ ᱦᱩᱭᱩᱜᱼᱟ᱾ ᱦᱮᱸ, ᱮᱠ, ᱫᱩᱭ, ᱛᱤᱱ ᱯᱚᱨᱮ ᱫᱚᱞᱮ ᱫᱟᱹᱲ ᱫᱟᱲᱮᱭᱟᱜᱼᱟ᱾ ᱦᱳᱭ, ᱛᱤᱱ ᱯᱚᱨᱮ, ᱦᱩᱭᱥᱤᱞ ᱯᱚᱨᱮ᱾ ᱦᱳᱭ, ᱦᱳᱭ, ᱚᱨᱚᱝ ᱯᱚᱨᱮ᱾ ᱟᱨ ᱵᱟᱝᱠᱷᱟᱱ ᱰᱟᱭᱨᱮᱠᱴ ᱦᱟᱱᱮ ᱠᱟᱨᱰ ᱞᱮ ᱫᱮᱠᱷᱟᱣ ᱯᱮᱭᱟ᱾ ᱦᱳᱭ, ᱦᱩᱭᱥᱤᱞ ᱟᱹᱜᱩ ᱠᱟᱜ ᱵᱤᱱ ᱥᱮ ᱵᱟᱝ? ᱦᱳᱭ, ᱦᱳᱭ, ᱢᱮᱱᱟᱜ, ᱢᱮᱱᱟᱜ᱾ ᱢᱟ, ᱢᱟ, ᱚᱨᱚᱝ ᱯᱚᱨᱮ, ᱦᱮᱸ? ᱮᱱᱟ ᱥᱤᱫᱷᱟᱹ ᱛᱤᱸᱜᱩᱱ ᱯᱮ, ᱮᱱᱟ ᱥᱤᱫᱷᱟᱹ ᱯᱮ᱾ ᱟᱡ ᱜᱮ ᱱᱟ ᱪᱤᱠᱟᱹ ᱰᱮᱣ ᱰᱮᱣ, ᱰᱮᱣ ᱰᱮᱣ ᱰᱮᱣ᱾ ᱮᱱᱟ ᱫᱚ ᱥᱤᱫᱷᱟᱹ ᱛᱤᱸᱜᱩᱱ ᱯᱮ᱾ ᱟᱪᱪᱷᱟ, ᱴᱷᱤᱠ ᱜᱮᱭᱟ, ᱦᱳᱭ᱾ ᱮᱠ, ᱫᱩᱭ, ᱛᱤᱱ, ᱟᱪᱪᱷᱟ᱾ ᱮᱱᱟ ᱫᱟᱹᱭ, ᱮᱱᱟ, ᱮᱱᱟ ᱥᱤᱥᱤᱨ ᱫᱚ ᱵᱟᱝ ᱠᱟᱱᱟ, ᱪᱤᱢ ᱠᱟᱱᱟ, ᱪᱤᱢ᱾ ᱮᱱᱟ ᱦᱤᱡᱩᱜ ᱢᱮ ᱱᱟ᱾ ᱭᱟ, ᱩᱱᱠᱩ ᱰᱤᱵᱨᱤ ᱫᱚ ᱯᱟᱨᱚᱢᱮᱱᱟ᱾ ᱮᱱᱟ ᱵᱟᱝ ᱠᱟᱱᱟ ᱱᱚᱣᱟ ᱫᱚ ᱵᱟ᱾ ᱱᱚᱣᱟ ᱫᱚ ᱛᱚᱵᱮ ᱪᱤᱢ ᱠᱟᱱᱟ᱾ ᱤᱧ ᱫᱚ ᱥᱩᱨᱩᱲᱤ ᱥᱟᱰᱮᱭᱮᱱ ᱞᱮᱠᱟᱧ ᱵᱩᱡᱷᱟᱹᱣ ᱠᱮᱜᱼᱟ᱾ ᱦᱳᱭ, ᱱᱟᱧ ᱥᱮᱱᱚᱜ ᱠᱟᱱᱟ᱾ ᱰᱤᱵᱨᱤ ᱵᱟᱹᱵᱩ, ᱢᱟᱱᱮ ᱟᱹᱞᱤᱧ ᱟᱹᱪᱤᱢᱟᱜ ᱦᱚᱸ ᱢᱟᱱᱮ ᱦᱩᱥᱤ ᱞᱮᱠᱟ ᱵᱤᱱ ᱵᱩᱡᱷᱟᱹᱣ ᱫᱟᱹᱲ ᱜᱚᱫ ᱟᱠᱟᱫ᱾ ᱟᱫᱚ ᱟᱹᱵᱤᱱ ᱵᱤᱱ ᱞᱟᱹᱭ ᱠᱮᱜᱼᱟ, ᱮᱠ, ᱫᱩᱭ, ᱛᱤᱱ ᱯᱚᱨᱮ ᱦᱟᱸᱜ ᱥᱟᱰᱮᱭᱟ ᱦᱟᱸᱜ᱾ ᱪᱮᱫ ᱠᱚ ᱦᱟᱹᱥᱩ ᱦᱚᱪᱚ ᱠᱮᱫᱟ ᱱᱚᱣᱟ ᱜᱚᱱᱴᱷᱮ ᱠᱚ? ᱱᱚᱝᱠᱟ ᱫᱚ ᱥᱤᱨᱯᱟᱹ ᱵᱟᱠᱚ ᱮᱢᱟᱢᱟ ᱱᱟ᱾ ᱞᱟᱸᱜᱟ ᱪᱟᱵᱟᱭᱮᱱᱟᱹᱧ ᱱᱟ ᱱᱤᱭᱟᱹ ᱨᱮᱜᱮ᱾ ᱢᱟ ᱦᱟᱞᱳ, ᱦᱟᱞᱳ ᱵᱤᱱ, ᱦᱟᱞᱳ, ᱦᱟᱞᱳ ᱵᱤᱱ᱾ ᱦᱚᱸ, ᱦᱟᱞᱳ᱾ ᱟᱪᱪᱷᱟ, ᱟᱪᱪᱷᱟ, ᱟᱸᱡᱚᱢ ᱢᱮ, ᱥᱟᱭᱤᱰ ᱠᱷᱚᱱᱟᱜ ᱦᱚᱦᱚᱭ ᱢᱮ᱾ ᱱᱤᱛᱚᱜ ᱥᱟᱭᱤᱰ ᱠᱷᱚᱱᱤᱧ ᱦᱚᱦᱚ ᱟᱯᱮᱭᱟ᱾ ᱟᱢ ᱦᱚᱸ ᱪᱤᱠᱟᱹ ᱪᱚᱢ ᱜᱟᱸᱰᱮ ᱵᱟᱲᱟᱜ ᱠᱟᱱ? ᱟᱪᱪᱷᱟ, ᱞᱮᱯᱷᱨᱤ ᱜᱚᱝᱠᱮ, ᱞᱮᱯᱷᱨᱤ ᱜᱚᱝᱠᱮ, ᱱᱩᱠᱩ ᱥᱟᱞᱟᱜ ᱦᱟᱢ ᱫᱟᱹᱲᱟ ᱟᱢ᱾ ᱦᱚᱸ, ᱥᱟᱭᱤᱰ ᱛᱮ ᱛᱤᱸᱜᱩᱱ ᱯᱮ, ᱥᱟᱭᱤᱰ ᱛᱮ᱾ ᱵᱮᱥ, ᱪᱚᱞᱚ, ᱨᱮᱰᱤ᱾ ᱟᱞᱚᱢ ᱟᱹᱪᱷᱤᱢ ᱵᱟᱲᱟᱭᱟ ᱱᱤᱛᱚᱜ ᱫᱚ᱾ ᱨᱮᱰᱤ? ᱮᱠ, ᱫᱩᱭ, ᱛᱤᱱ᱾ ᱟᱪᱪᱷᱟ, ᱱᱤᱛᱚᱜ ᱫᱚᱧ ᱫᱟᱹᱲᱟ᱾ ᱥᱮ ᱵᱟᱝ? ᱮ, ᱦᱤᱞᱤ, ᱭᱟ ᱠᱚ ᱵᱟᱹᱜᱤ ᱪᱟᱵᱟᱜ ᱫᱚ᱾ ᱫᱟᱹᱲ ᱢᱮ, ᱫᱟᱹᱲ ᱢᱮ᱾ ᱱᱚᱣᱟ ᱫᱚ ᱵᱟᱝ ᱦᱩᱭᱩᱜᱼᱟ, ᱱᱚᱣᱟ ᱫᱚ ᱵᱟᱝ ᱦᱩᱭᱩᱜᱼᱟ᱾ ᱤᱧ ᱢᱟ ᱠᱚᱦᱟᱣ ᱦᱚᱴᱚ ᱠᱟᱹᱫᱤᱧ ᱫᱚ᱾ ᱚᱠᱚᱭ ᱠᱚᱦᱟᱣ ᱠᱮᱫ? ᱟᱡ ᱵᱷᱤᱸᱫᱟᱹᱲ ᱠᱟᱛᱮ ᱪᱚᱞᱚ ᱫᱟᱹᱲ ᱢᱮ, ᱵᱟᱠᱷᱟᱱ ᱯᱨᱟᱭᱤᱡᱽ ᱵᱟᱝ ᱧᱟᱢᱚᱜᱼᱟ᱾ ᱤᱧ ᱫᱚ ᱠᱚ ᱠᱚᱦᱟᱣ ᱠᱟᱹᱫᱤᱧᱟ, ᱱᱚᱣᱟ ᱫᱟᱹᱲ ᱫᱚ ᱵᱟᱝ ᱜᱟᱱᱚᱜᱼᱟ᱾ ᱛᱚᱵᱮ ᱟᱹᱵᱤᱱ ᱫᱚ ᱵᱟᱫ ᱮᱱᱟ ᱵᱤᱱ, ᱛᱚᱵᱮ ᱟᱹᱵᱤᱱ ᱫᱚ ᱯᱨᱟᱭᱤᱡᱽ ᱵᱟᱞᱮ ᱮᱢᱟ ᱵᱤᱱᱟ᱾ ᱠᱟᱨᱰ ᱵᱤᱱ ᱫᱮᱠᱷᱟᱣ ᱞᱤᱧ᱾ ᱵᱟᱝ, ᱯᱷᱩᱴᱟᱹᱱᱤ ᱚᱠᱚᱭ ᱠᱚ ᱠᱟᱨᱰ ᱵᱤᱱ ᱫᱮᱠᱷᱟᱣ ᱠᱟᱱᱟ? ᱵᱟᱝ, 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 ᱟᱞᱚᱵᱤᱱ ᱫᱮᱠᱷᱟᱣ ᱞᱤᱧᱟ᱾ ᱤᱧ ᱫᱚ ᱠᱚ ᱠᱚᱦᱟᱣ ᱠᱟᱹᱫᱤᱧᱟ, ᱵᱟᱯᱮ ᱯᱟᱹᱛᱭᱟᱹᱜ ᱠᱟᱱᱟ᱾ ᱟᱞᱚᱵᱤᱱ ᱪᱤᱠᱟᱹᱭᱟ, ᱵᱟᱝᱠᱷᱟᱱ ᱱᱚᱣᱟ ᱠᱟᱨᱰ ᱛᱮᱞᱤᱧ ᱟᱣᱩᱴ ᱵᱤᱱᱟ ᱟᱹᱵᱤᱱ ᱫᱚ᱾ ᱪᱚᱞᱚ ᱫᱟᱹᱲ ᱵᱤᱱ᱾ ᱞᱟᱜᱟ ᱫᱟᱹᱲ ᱵᱤᱱ᱾ ᱵᱟᱝᱟ, ᱵᱟᱝᱟ, ᱱᱚᱣᱟ ᱫᱚ ᱯᱷᱟᱩᱞ, ᱱᱚᱣᱟ ᱫᱚ ᱯᱷᱟᱩᱞ᱾ ᱱᱚᱣᱟ ᱫᱚ ᱵᱟᱝ, ᱱᱚᱣᱟ ᱫᱚ ᱯᱷᱟᱩᱞ, ᱱᱚᱣᱟ ᱫᱚ ᱯᱷᱟᱩᱞ᱾ ᱦᱟᱯᱮ, ᱦᱟᱯᱮ᱾ ᱵᱟᱝ ᱜᱟᱱᱚᱜᱼᱟ᱾ ᱵᱟᱝᱟ, ᱦᱟᱯᱮ᱾ ᱵᱟᱝᱟ, ᱦᱟᱯᱮ, ᱦᱟᱯᱮ᱾ ᱱᱩᱭᱮᱢ ᱜᱚᱞ ᱦᱚᱴᱚ ᱠᱟᱫᱮ ᱛᱮᱢ ᱠᱷᱮᱪᱮᱨ ᱜᱚᱫ ᱠᱷᱮᱪᱮᱨ ᱟᱠᱟᱱᱟᱢ᱾ ᱤᱧ ᱡᱮ ᱠᱚᱦᱟᱣ ᱦᱚᱴᱚ ᱠᱟᱹᱫᱤᱧ ᱫᱚᱭ ᱦᱟᱸᱰᱮ᱾ ᱵᱟᱝᱟ, ᱚᱸᱰᱮ ᱫᱚ ᱵᱟᱝ ᱜᱟᱱᱚᱜᱼᱟ᱾ ᱟᱫᱚ ᱤᱧ ᱫᱚ ᱱᱟ ᱦᱚᱞᱟ ᱨᱤᱧ ᱥᱮᱴᱮᱨ ᱠᱚᱜᱼᱟ, ᱟᱯᱮ ᱠᱷᱚᱡ ᱢᱟᱲᱟᱝ᱾ ᱱᱚᱣᱟ ᱠᱟᱨᱰ ᱵᱮᱱ ᱧᱮᱞᱟ, ᱛᱤᱥ ᱦᱚᱸ ᱵᱟᱵᱮᱱ ᱠᱷᱮᱞ ᱫᱟ, ᱟᱞᱚᱵᱮᱱ ᱯᱷᱩᱴᱟᱹᱱᱤᱭᱟ᱾ ᱦᱮᱸ᱾ ᱛᱷᱟᱨᱰ ᱯᱨᱟᱭᱤᱡᱽ ᱫᱚ ᱱᱩᱭᱟᱜ ᱠᱟᱱᱟ, ᱟᱢ ᱫᱚ ᱞᱟᱥᱴ ᱯᱨᱟᱭᱤᱡᱽ ᱠᱟᱱᱟ᱾ ᱵᱟᱥ᱾ ᱵᱟᱝ, ᱦᱳᱭ, ᱦᱳᱭ᱾ ᱱᱩᱭ ᱜᱮ ᱦᱚᱛ ᱠᱟᱹᱢᱤ ᱠᱚ, ᱩᱱᱤ ᱜᱚᱦᱚᱲ᱾ ᱜᱚᱦᱚᱲ ᱤᱭᱟᱹ ᱠᱟᱫᱟ᱾ ᱜᱚᱦᱚᱲ ᱠᱮᱫᱮᱭᱟ᱾ ᱤᱧ ᱫᱚ ᱠᱚᱦᱟᱣ ᱦᱚᱴᱚ ᱞᱤᱫᱤᱧᱟᱭ ᱦᱚᱨ᱾ ᱮᱱᱟ ᱵᱟᱹᱧ ᱠᱚᱦᱟᱣ ᱠᱟᱫᱮ ᱜᱮ, ᱮᱲᱮ ᱠᱟᱛᱷᱟ ᱞᱟᱹᱭᱟ ᱱᱩᱭ ᱫᱚ᱾ ᱮᱲᱮ ᱠᱟᱛᱷᱟ ᱞᱟᱹᱭᱟ᱾ ᱱᱩᱠᱤᱱ ᱫᱚ ᱚᱠᱟ ᱦᱚᱸ ᱟᱞᱚᱯᱮ ᱯᱟᱥ ᱠᱤᱱᱟ, ᱱᱩᱠᱤᱱ ᱫᱚ ᱡᱚᱛᱚ ᱜᱮ ᱯᱷᱮᱞ ᱠᱤᱱ ᱯᱮ, ᱟᱞᱮ ᱜᱮᱞᱮ ᱯᱟᱥ ᱟᱠᱟᱱᱟ, ᱢᱟᱱᱮ᱾ ᱟᱞᱮ ᱜᱮ᱾ ᱚᱱᱟ ᱫᱚ ᱪᱮᱫ ᱞᱮᱠᱟ ᱦᱩᱭᱩᱜᱼᱟ? ᱵᱟᱝᱟ, ᱵᱟᱝᱟ, ᱚᱱᱟ ᱪᱮᱫ ᱞᱮᱠᱟ ᱡᱚᱛᱚ ᱴᱷᱤᱠ ᱜᱮᱭᱟ᱾ ᱦᱮᱸ᱾ ᱤᱧ᱾ ᱚᱱᱟ ᱫᱚ ᱠᱷᱟᱨᱟᱯ᱾ ᱨᱮᱯᱷᱟᱨᱤ ᱰᱤᱥᱤᱥᱚᱱ, ᱢᱩᱪᱟᱹᱫ ᱰᱤᱥᱤᱥᱚᱱ᱾ ᱦᱳᱭ, ᱢᱩᱪᱟᱹᱫ ᱰᱤᱥᱤᱥᱚᱱ᱾ ᱡᱩᱫᱤ ᱟᱯᱮ ᱯᱮ ᱚᱱᱠᱟ ᱤᱧ ᱢᱤᱫᱴᱮᱱ ᱦᱚᱸ ᱯᱨᱟᱭᱤᱡᱽ ᱵᱟᱯᱮ, ᱤᱧ ᱫᱚ ᱱᱚᱰᱮ ᱜᱤᱧ ᱯᱟᱹᱥᱤ ᱜᱩᱡᱩᱜᱼᱟ᱾ ᱤᱧ ᱨᱮᱱ ᱢᱮᱨᱚᱢ ᱠᱚ ᱡᱚᱛᱚ ᱠᱚ᱾ ᱟᱪᱪᱷᱟ, ᱟᱪᱪᱷᱟ, ᱴᱷᱤᱠ ᱜᱮᱭᱟ, ᱦᱟᱛᱟᱣ ᱢᱮ, ᱦᱟᱛᱟᱣ ᱢᱮ᱾ ᱦᱮᱸ, ᱤᱧ ᱢᱤᱫᱴᱟᱝ᱾ ᱦᱳᱭ᱾ ᱮᱢᱟᱭ ᱵᱚᱱ, ᱮᱢᱟᱭ ᱵᱚᱱ᱾ ᱦᱳᱭ, ᱴᱷᱤᱠ ᱜᱮᱭᱟ᱾ ᱫᱮ, ᱱᱚᱰᱮ ᱜᱮ ᱟᱹᱜᱩ ᱩᱛᱟᱹᱨ ᱯᱮ᱾ ᱟᱹᱜᱩ ᱩᱛᱟᱹᱨ ᱯᱮ, ᱫᱮ᱾ ᱴᱷᱤᱠ ᱜᱮᱭᱟ ᱛᱟᱦᱚᱞᱮ᱾ ᱟᱪᱪᱷᱟ, ᱦᱟᱱᱠᱤᱱ, ᱚᱱᱟ ᱢᱟᱹᱭᱤᱠ ᱠᱚ ᱫᱚᱦᱚ ᱠᱟᱜ ᱛᱟᱯᱮ ᱵᱟᱹᱵᱩ, ᱩᱱᱤ ᱢᱟᱲᱟᱝ ᱮᱢᱟᱭ ᱯᱮ᱾ Hello, hello. ᱦᱮᱸ᱾ ᱞᱟᱹᱭ ᱵᱤᱱ, ᱟᱹᱵᱤᱱ ᱠᱚᱢᱯᱤ ᱠᱚᱲᱟ ᱦᱚᱦᱚᱭ ᱵᱤᱱ᱾ ᱦᱮᱸ, ᱠᱩᱱᱩ ᱵᱟᱹᱵᱩ, ᱚᱠᱟᱨᱮ ᱢᱮᱱᱟᱢᱟ? ᱟᱢ ᱞᱚᱜᱚᱱ ᱦᱤᱡᱩᱜ ᱢᱮ᱾ ᱯᱨᱟᱭᱤᱡᱽ ᱟᱹᱜᱩ ᱠᱟᱛᱮ, ᱯᱨᱟᱭᱤᱡᱽ ᱟᱹᱜᱩ ᱠᱟᱛᱮ᱾ ᱯᱨᱟᱭᱤᱡᱽ ᱟᱹᱜᱩ ᱠᱟᱛᱮ ᱦᱤᱡᱩᱜ ᱢᱮ, ᱞᱚᱜᱚᱱ᱾ ᱦᱳᱭ, ᱦᱳᱭ, ᱞᱚᱜᱚᱱ, ᱞᱚᱜᱚᱱ᱾ ᱦᱮᱸ, ᱠᱩᱱᱩ ᱵᱟᱹᱵᱩ, ᱚᱱᱟ ᱯᱨᱟᱭᱤᱡᱽ ᱠᱚ ᱟᱹᱜᱩ ᱠᱟᱛᱮ ᱞᱚᱜᱚᱱ ᱦᱤᱡᱩᱜ ᱢᱮ᱾ ᱤᱱᱟᱹ ᱟᱹᱜᱩᱭᱟ ᱠᱚ ᱱᱟ, ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣ ᱫᱟ᱾ ᱫᱮ, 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 ᱞᱚᱜᱚᱱ ᱚᱰᱚᱠ ᱠᱟᱜ ᱛᱟᱞᱮ ᱯᱮ ᱛᱚ᱾ ᱢᱟ ᱞᱚᱜᱚᱱ ᱚᱰᱚᱠ ᱟᱞᱮ ᱯᱮ᱾ ᱮ ᱵᱟᱹᱵᱩ, ᱤᱧ ᱫᱚ ᱥᱮᱠᱮᱱᱰ ᱟᱠᱟᱱᱟ ᱵᱟᱹᱵᱩ᱾ ᱡᱚᱛᱚᱢ ᱴᱷᱤᱠᱟᱹ ᱠᱟᱜ ᱠᱚᱣᱟ, ᱚᱠᱚᱭ ᱠᱚ ᱯᱷᱟᱥᱴ, ᱥᱮᱠᱮᱱᱰ, ᱛᱷᱟᱨᱰ ᱟᱠᱟᱱᱟ, ᱧᱩᱛᱩᱢ ᱦᱚᱦᱚᱭ ᱛᱟᱵᱚᱱ᱾ ᱢᱟ, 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 ᱞᱚᱜᱚᱱ ᱞᱚᱜᱚᱱ ᱮᱢᱟ ᱞᱮᱯᱮ᱾ ᱮᱱᱟ ᱫᱮ, ᱟᱢ ᱫᱚ ᱛᱷᱤᱨ ᱠᱚᱜ ᱢᱮ ᱚᱸᱰᱮ ᱜᱮ, ᱟᱢ ᱫᱚ ᱵᱟᱢ ᱯᱟᱞᱟᱣ ᱠᱟᱱᱟ᱾ ᱮᱢ ᱦᱚᱸᱠᱚ ᱮᱢᱟᱢ ᱜᱮᱭᱟ᱾ ᱯᱷᱟᱥᱴ ᱯᱨᱟᱭᱤᱡᱽ ᱫᱚ, ᱯᱷᱟᱥᱴ ᱯᱨᱟᱭᱤᱡᱽ ᱫᱚ ᱱᱟᱦᱟᱜ ᱮᱵᱟ, ᱦᱳᱭ, ᱦᱟᱱᱠᱤᱱ᱾ ᱦᱳᱭ, ᱱᱚᱣᱟ ᱫᱚ ᱚᱠᱚᱭ? ᱪᱟᱹᱰᱨᱤ᱾ ᱦᱳᱭ, ᱯᱷᱟᱥᱴ ᱯᱨᱟᱭᱤᱡᱽ, ᱯᱷᱟᱥᱴ ᱯᱨᱟᱭᱤᱡᱽ ᱪᱟᱹᱰᱨᱤ᱾ ᱪᱟᱹᱰᱨᱤ᱾ ᱪᱮᱫ ᱠᱟᱱᱟ ᱚᱱᱟ? ᱚᱱᱟ ᱪᱮᱫ ᱠᱟᱱᱟ ᱱᱟ? ᱧᱮᱞ ᱦᱚᱸ ᱵᱟᱯᱮ ᱧᱮᱞᱮᱜᱼᱟ ᱵᱟᱝ? ᱞᱚᱴᱟ ᱱᱟ, ᱛᱟᱦᱮᱸ ᱠᱟᱱ ᱛᱟᱢᱟ, ᱞᱚᱴᱟ ᱠᱟᱱ ᱛᱟᱢᱟ᱾ ᱚᱱᱟ ᱪᱮᱫ ᱠᱟᱱᱟ ᱫᱮᱠᱷᱟᱣ ᱢᱮ᱾ ᱞᱚᱴᱟ᱾ ᱠᱟᱸᱥᱟ ᱞᱚᱴᱟ᱾ ᱱᱤᱛᱚᱜ ᱦᱩᱭᱩᱜ ᱠᱟᱱᱟ ᱫᱚᱥᱟᱨ ᱯᱨᱟᱭᱤᱡᱽ᱾ ᱜᱷᱟᱜᱽᱨᱟ᱾ ᱥᱮᱠᱮᱱᱰ ᱯᱨᱟᱭᱤᱡᱽ ᱚᱠᱚᱭ ᱠᱟᱱᱟ? ᱨᱤᱱᱴᱤ, ᱨᱤᱱᱴᱤ, ᱨᱤᱱᱴᱤ᱾ ᱨᱤᱱᱴᱤ ᱥᱮᱠᱮᱱᱰ ᱯᱨᱟᱭᱤᱡᱽ᱾ ᱤᱧ ᱫᱚ ᱥᱟᱵ ᱦᱚᱸ ᱵᱟᱯᱮ ᱥᱟᱵ ᱦᱚᱪᱚᱧᱟ᱾ ᱛᱟᱨᱯᱚᱨᱮ ᱤᱱᱟᱹ ᱛᱟᱭᱚᱢ, ᱤᱱᱟᱹ ᱛᱟᱭᱚᱢ ᱚᱠᱚᱭᱟᱜ ᱧᱩᱛᱩᱢ? ᱪᱟᱝᱜᱩ᱾ ᱚ, ᱪᱟᱝᱜᱩ, ᱪᱟᱝᱜᱩ᱾ ᱦᱮᱸ᱾ ᱤᱧ ᱫᱚ ᱛᱤᱱ ᱨᱮᱯᱮ ᱤᱢᱟᱹᱧᱟ? Third prize. ᱮᱱᱟ ᱛᱷᱟᱭᱚᱭ ᱯᱮ, ᱮᱱᱟ ᱛᱷᱟᱭᱚᱭ ᱯᱮ᱾ ᱮᱱᱟ ᱟᱯᱮ ᱫᱚ ᱠᱟᱥᱟ ᱛᱮ, ᱠᱟᱥᱟ ᱞᱮᱠᱟ᱾ ᱰᱤᱵᱨᱤ᱾ ᱦᱳᱭ᱾ ᱮᱢᱟᱭ ᱢᱮ᱾ ᱜᱟᱨᱰ ᱯᱨᱟᱭᱤᱡᱽ, ᱜᱟᱨᱰ ᱯᱨᱟᱭᱤᱡᱽ ᱠᱟᱱᱟ᱾ ᱮᱢᱟᱭ ᱢᱮ, ᱮᱢᱟᱭ ᱢᱮ᱾ ᱛᱷᱟᱭᱚᱭ ᱯᱮ᱾ ᱟᱹᱰᱤ ᱢᱟᱨᱟᱝ ᱟᱜ ᱫᱚ ᱱᱟ᱾ ᱮᱱᱟ ᱱᱚᱜᱼᱚᱭ ᱱᱚᱣᱟ ᱯᱮ ᱮᱢ ᱠᱟᱣᱫᱤᱧᱟ, ᱜᱟᱸᱰᱚ ᱟᱞᱮ ᱚᱲᱟᱜ ᱨᱮᱫᱚ ᱵᱟᱹᱱᱩᱜᱼᱟ, ᱱᱚᱣᱟ ᱯᱮ ᱮᱢ ᱠᱟᱣᱫᱤᱧᱟ᱾ ᱮᱱᱟ ᱱᱚᱣᱟ ᱯᱮ ᱮᱢ ᱠᱟᱣᱫᱤᱧᱟ ᱵᱟᱝ? ᱟᱠᱚ ᱫᱚ ᱠᱟᱥᱟ, ᱠᱟᱥᱟ ᱨᱮᱱᱟᱜ ᱡᱚᱛᱚ ᱠᱟᱥᱟ ᱞᱚᱴᱟ, ᱵᱟᱹᱴᱤ, ᱜᱷᱟᱜᱽᱨᱟ, ᱤᱧ ᱫᱚ ᱪᱮᱫ ᱦᱚᱸ ᱵᱟᱝ᱾ ᱟᱯᱮ ᱥᱮ ᱛᱷᱤᱨᱚᱜ ᱯᱮ᱾ ᱦᱟᱯᱮ, ᱦᱟᱯᱮ, ᱦᱟᱯᱮ ᱛᱷᱤᱨᱚᱜ ᱯᱮ᱾ ᱮᱜᱳ, ᱡᱟᱦᱟᱸ ᱠᱚ ᱯᱨᱟᱭᱤᱡᱽ ᱟᱞᱮ ᱞᱮ ᱫᱚᱦᱚ ᱟᱠᱟᱫ, ᱦᱳᱭ᱾ ᱤᱱᱟᱹ ᱠᱚᱜᱮ ᱥᱮ, ᱟᱨ ᱦᱳᱭ᱾ ᱵᱟᱹᱲᱛᱤ ᱫᱚ ᱚᱠᱟ ᱨᱮᱞᱮ ᱧᱟᱢᱟ? ᱤᱱᱟᱹ ᱫᱚ ᱟᱸᱡᱚᱢ ᱢᱮ᱾ ᱦᱮᱸ? ᱚᱱᱟ ᱞᱟᱹᱜᱤᱫ ᱜᱮ ᱛᱟᱯᱟᱢ ᱮᱱᱟ᱾ ᱤᱱᱟᱹ ᱦᱟᱛᱟᱣ ᱠᱟᱜ ᱢᱮ ᱱᱟ᱾ ᱮᱱᱟᱝ ᱫᱚ ᱠᱚᱵᱚᱨ ᱠᱚᱵᱚᱨ ᱮᱱᱟ, ᱵᱟᱠᱚ ᱮᱢᱟᱭ ᱠᱟᱱ ᱛᱮ᱾ ᱦᱳᱭ, ᱢᱮᱱᱮ, ᱜᱟᱨᱰ ᱯᱨᱟᱭᱤᱡᱽ ᱤᱧᱟᱹᱜ᱾ ᱱᱟᱣᱟ ᱞᱮ ᱮᱢᱟᱢ ᱠᱮᱭᱟ᱾ ᱦᱳᱭ, ᱟᱫᱚ ᱟᱢᱟᱜ ᱛᱤᱱᱟᱹᱜ ᱫᱟᱲᱮ ᱠᱟᱱᱟ, ᱚᱱᱟ ᱞᱮ ᱮᱢᱟᱢᱟ᱾ ᱢᱟᱱᱮ ᱫᱟᱜ ᱠᱚ ᱦᱮᱡ ᱮᱱᱟ᱾ ᱪᱚᱞᱚ ᱚᱲᱟᱜ, ᱪᱚᱞᱚ᱾ ᱦᱳᱭ, ᱦᱳᱭ᱾ ᱪᱚᱞᱚ, ᱪᱚᱞᱚ, ᱪᱚᱞᱚ᱾ ᱵᱟᱝ, ᱵᱟᱝ, ᱫᱟᱜ, ᱫᱟᱜ ᱨᱤᱢᱤᱞ᱾ ᱪᱚᱞᱚ, ᱪᱚᱞᱚ᱾ ᱧᱟᱢ ᱟᱠᱟᱫ ᱨᱮᱦᱚᱸ ᱪᱤᱠᱟᱹ ᱵᱟᱲᱟᱜ ᱠᱟᱱᱟ? ᱪᱚᱞᱚ᱾ ᱦᱚᱸ᱾